ᱤᱭᱟ, ᱱᱚᱣᱟ ᱢᱟ ᱰᱟᱹᱝᱨᱤ ᱤᱡ ᱢᱟ ᱵᱟᱝ ᱠᱟᱱᱟ, ᱵᱮᱥ ᱴᱷᱤᱠᱤᱧ ᱵᱟᱲᱟᱭ ᱫᱟᱲᱮᱭᱟᱜ ᱠᱟᱱᱟ, ᱜᱩᱨᱤᱡ ᱫᱚ ᱵᱟᱝ ᱠᱟᱱᱟ, ᱦᱮᱸ᱾ ᱛᱚᱵᱮ ᱫᱚ ᱥᱮᱛᱟ, ᱥᱮᱛᱟ ᱡᱩᱫᱤ ᱤᱡ ᱠᱮᱭᱟ, ᱤᱭᱟᱹ, ᱥᱮᱛᱟ ᱪᱮᱫ ᱴᱚᱞᱟ ᱨᱮᱱ ᱡᱷᱚᱛᱚ ᱥᱮᱛᱟ ᱢᱮᱥᱟ ᱠᱟᱛᱮ ᱢᱤᱫ ᱴᱷᱮᱡ ᱠᱚ ᱤᱡ ᱠᱮᱭᱟ? ᱥᱮᱛᱟ ᱤᱡ ᱦᱚᱸ ᱵᱟᱝ ᱠᱟᱱᱟ᱾ ᱛᱚᱵᱮ ᱥᱩᱠᱨᱤ, ᱤᱭᱟᱹ, ᱥᱩᱠᱨᱤ ᱦᱚᱸ ᱩᱱᱟᱹᱜ ᱰᱷᱮᱨ ᱮ ᱤᱡᱟᱭ, ᱥᱩᱠᱨᱤ ᱤᱡ ᱦᱚᱸ ᱵᱟᱝ ᱠᱟᱱᱟ᱾ ᱮ ᱨᱚᱲᱮᱭᱟ, ᱦᱮᱸ? ᱪᱮᱫ ᱮᱢ ᱪᱤᱠᱟᱹᱭᱟ ᱱᱚᱰᱮ ᱫᱚ? ᱮ ᱦᱤᱞᱤ, ᱟᱞᱚᱢ ᱞᱟᱹᱭᱟ, ᱪᱤᱞᱤ ᱠᱚ ᱤᱡ ᱠᱟᱜᱼᱟ ᱵᱟᱹᱧ ᱴᱷᱤᱠᱟᱹ ᱫᱟᱲᱮᱭᱟᱜ ᱠᱟᱱᱛᱮ 1 ᱜᱷᱚᱱᱴᱟ ᱦᱩᱭᱱᱟ ᱱᱚᱣᱟ ᱫᱷᱟᱨᱮ ᱫᱷᱟᱨᱮ ᱛᱤᱧ ᱟᱹᱪᱩᱨᱚᱜ ᱠᱟᱱᱟ᱾ ᱦᱮᱸ? ᱵᱟᱹᱧ ᱴᱷᱤᱠᱟᱹ ᱫᱟᱲᱮᱭᱟᱜ ᱠᱟᱱᱟ, ᱟᱢ ᱜᱮ ᱵᱟᱲᱮ ᱞᱟᱹᱭ ᱢᱮ᱾ ᱦᱮᱸ, ᱰᱟᱹᱝᱨᱤ ᱤᱡ, ᱦᱮᱸ, ᱜᱩᱨᱤᱡ᱾ ᱜᱩᱨᱤᱡ ᱢᱟ ᱦᱮᱸᱫᱮ ᱧᱚᱜ ᱧᱮᱞᱚᱜᱼᱟ᱾ ᱦᱳᱭ᱾ ᱦᱮᱸ? ᱦᱳᱭ᱾ ᱱᱩᱱᱟᱹᱜ ᱰᱷᱮᱨ ᱫᱚ ᱵᱟᱠᱚ ᱤᱡᱟ᱾ ᱟᱪᱪᱷᱟ, ᱢᱮᱨᱚᱢ ᱤᱡ ᱢᱟ ᱱᱚᱜᱼᱚᱭ, ᱦᱮᱸ, ᱢᱮᱨᱚᱢ ᱤᱡ, ᱦᱮᱸ᱾ ᱢᱮᱨᱚᱢ ᱤᱡ ᱢᱟ ᱱᱚᱜᱼᱚᱭ ᱠᱟᱹᱴᱤᱡ ᱠᱟᱹᱴᱤᱡ, ᱦᱳᱭ, ᱜᱩᱞᱤ ᱞᱮᱠᱟ, ᱦᱮᱸ᱾ ᱩᱱᱠᱩ ᱢᱟ ᱦᱟᱸᱰᱮ ᱱᱟᱰᱮ ᱠᱚ ᱤᱡᱟ, ᱢᱤᱫ ᱴᱷᱮᱡ ᱠᱚ ᱡᱚᱭᱮᱱᱴ ᱨᱮᱦᱚᱸ ᱱᱩᱱᱟᱹᱜ ᱵᱟᱝ᱾ ᱡᱩᱫᱤ ᱥᱩᱠᱨᱤ ᱠᱟᱛᱷᱟ ᱵᱚᱱ ᱨᱚᱯᱚᱲᱟ, ᱥᱩᱠᱨᱤ ᱠᱟᱛᱷᱟ, ᱥᱩᱠᱨᱤ ᱪᱮᱫ ᱴᱚᱞᱟ ᱨᱮᱱ ᱥᱩᱠᱨᱤ ᱨᱚᱯᱚᱲ ᱠᱟᱛᱮ ᱢᱤᱫ ᱴᱷᱮᱱ ᱠᱚ ᱤᱡᱟ? ᱛᱚᱵᱮ ᱱᱚᱣᱟ ᱞᱩᱵᱩᱜ ᱞᱩᱵᱩᱜ ᱫᱚ ᱪᱤᱞᱤ ᱠᱚ ᱵᱷᱟᱞᱟ ᱠᱚ ᱤᱡ? ᱮ ᱨᱚᱲᱮᱭᱟ᱾ ᱦᱮᱸ? ᱱᱚᱣᱟ ᱫᱚ ᱦᱟᱹᱛᱤ ᱤᱡ ᱫᱚ᱾ ᱮ ᱨᱚᱲᱮ, ᱚᱠᱟ ᱛᱮ ᱫᱟᱹᱲᱟ? ᱟᱸᱡᱚᱢ ᱢᱮ, ᱟᱸᱡᱚᱢ ᱢᱮ᱾ ᱢᱟ, ᱱᱟ, ᱱᱩᱭ ᱫᱚᱭ ᱫᱟᱹᱲ ᱠᱮᱫ ᱠᱟᱱᱟ᱾ ᱦᱟᱹᱛᱤ ᱤᱡ ᱤᱧ ᱞᱟᱹᱭ ᱠᱮᱜᱼᱟ ᱢᱮᱱᱛᱮ, ᱪᱮᱫ ᱦᱟᱹᱛᱤ ᱱᱚᱰᱮ ᱫᱚ ᱢᱮᱱᱟᱜ ᱠᱚᱣᱟ ᱥᱮ? ᱟᱫᱚ ᱦᱟᱹᱛᱤ ᱤᱡᱟᱭ, ᱦᱟᱹᱛᱤ ᱵᱟᱭ ᱛᱟᱦᱮᱱ ᱠᱷᱟᱱ ᱫᱚ ᱪᱤᱠᱟᱹᱛᱮ ᱤᱡ ᱫᱚ ᱚᱴᱟᱝ ᱦᱤᱡᱩᱜᱼᱟ ᱪᱮᱛᱟᱱ ᱠᱷᱚᱱ? ᱚᱴᱟᱝ ᱦᱮᱡ ᱫᱚ ᱵᱟᱝᱟ, ᱦᱚᱞᱟ ᱟᱹᱭᱩᱵ ᱥᱤᱢᱨᱟᱜ ᱥᱤᱢᱨᱟᱜ ᱦᱟᱹᱛᱤ ᱠᱚ ᱦᱮᱡ ᱞᱮᱱᱟ ᱱᱚᱛᱮ᱾ ᱚ, ᱦᱚᱞᱟ ᱟᱹᱭᱩᱵ? ᱦᱳᱭ᱾ ᱛᱟᱯᱚᱨᱮ? ᱱᱚᱝᱠᱟ ᱛᱮᱠᱚ ᱪᱟᱞᱟᱣᱮᱱᱟ ᱵᱤᱨ ᱥᱮᱫ᱾ ᱟᱞᱮ ᱚᱲᱟᱜ ᱠᱩᱰᱟᱹᱢ ᱥᱮᱱ ᱛᱮ? ᱟᱨ ᱵᱟᱪᱮᱛᱟ, ᱟᱢ ᱫᱚ ᱵᱟᱢ ᱵᱟᱲᱟᱭ ᱠᱟᱱᱟ, ᱚᱱᱠᱟ ᱠᱚᱥ ᱞᱮᱠᱟᱢ ᱡᱟᱹᱯᱤᱫ ᱫᱟᱲᱮᱭᱟᱜ ᱠᱟᱱᱟ᱾ ᱥᱟᱹᱨᱤ ᱥᱮ? ᱟᱨ ᱵᱟᱪᱮᱛᱟ᱾ ᱛᱚᱵᱮ ᱫᱚ ᱦᱟᱹᱛᱤ ᱟᱞᱮ ᱚᱲᱟᱜ ᱠᱩᱰᱟᱹᱢ ᱨᱮᱠᱚ ᱤᱡ ᱦᱚᱴᱚ ᱠᱮᱜᱼᱟ, ᱢᱟᱞᱩᱢ ᱜᱮ ᱵᱟᱹᱱᱩᱜ᱾ ᱟᱢ ᱫᱚ ᱵᱟᱢ ᱵᱟᱲᱟᱭᱟ? ᱢᱟᱞᱩᱢ ᱜᱮ ᱵᱟᱹᱱᱩᱜ᱾ ᱥᱟᱰᱮ ᱚᱲᱟᱜ ᱨᱮ ᱦᱟᱹᱛᱤ ᱵᱚᱞᱚᱭᱮᱱᱟ, ᱢᱟᱞᱩᱢ ᱵᱟᱹᱱᱩᱜ ᱞᱮᱠᱟ᱾ ᱢᱟᱞᱩᱢ ᱜᱮ ᱵᱟᱹᱱᱩᱜ, ᱮ ᱦᱮ᱾ ᱮ ᱭᱟ, ᱱᱮᱛᱮ ᱚᱲᱟᱜ ᱠᱚᱠᱚ ᱨᱟᱹᱯᱩᱫ ᱠᱮᱫᱟ ᱯᱮᱭᱟ ᱥᱮ? ᱟᱞᱚᱢ ᱞᱟᱹᱭᱟ, ᱟᱞᱚᱢ ᱞᱟᱹᱭᱟ, ᱤᱧ ᱢᱟ ᱠᱟᱛᱷᱟ ᱟᱸᱡᱚᱢ ᱛᱤᱧ ᱵᱚᱛᱚᱨ ᱮᱱᱟ᱾ ᱡᱩᱫᱤ ᱦᱚᱞᱟᱧ ᱴᱷᱤᱠᱟᱹ ᱠᱮᱭᱟ ᱦᱟᱹᱛᱤ ᱠᱚ ᱦᱮᱡ ᱟᱠᱟᱱᱟ, ᱛᱚᱵᱮ ᱫᱚᱧ ᱠᱩᱞᱩᱯ ᱠᱮᱭᱟ ᱵᱷᱤᱛᱤᱨ ᱯᱟᱥᱴᱟ ᱠᱷᱚᱡ, ᱵᱩᱡᱷᱟᱹᱣ? ᱵᱷᱤᱛᱤᱨ ᱯᱟᱥᱴᱟ ᱠᱷᱚᱱ? ᱟᱫᱚᱢ ᱪᱤᱠᱟᱹᱭᱟ ᱢᱟᱥᱮ? ᱠᱩᱰᱟᱹᱢ ᱨᱮ ᱦᱮᱡ ᱠᱟᱛᱮ ᱠᱚ ᱤᱡ ᱦᱚᱴᱚ ᱠᱟᱜ ᱠᱟᱱᱟ, ᱵᱟᱹᱧ ᱴᱷᱤᱠᱟᱹ ᱡᱚᱝᱟᱜ ᱠᱟᱱᱟ᱾ ᱟᱨ ᱵᱟᱪᱮᱛᱟ᱾ ᱵᱟᱯ ᱨᱮ, ᱱᱚᱰᱮ ᱠᱚ ᱤᱡ ᱠᱟᱜᱼᱟ ᱢᱮᱱᱫᱚ ᱛᱮᱦᱮᱧ ᱦᱚᱸ ᱦᱩᱭ ᱫᱟᱲᱮᱭᱟᱜᱼᱟ, ᱦᱮᱡ ᱫᱟᱲᱮᱭᱟᱜᱼᱟ᱾ ᱦᱩᱭ ᱫᱟᱲᱮᱭᱟᱜ ᱜᱮᱭᱟ᱾ ᱦᱮᱸ? ᱦᱳᱭ, ᱵᱤᱨ ᱨᱮᱜᱮ ᱢᱮᱱᱟᱜ ᱠᱚᱣᱟ᱾ ᱵᱤᱨ ᱨᱮᱜᱮ ᱥᱮ? ᱟᱨ ᱵᱟᱪᱮᱛᱟ᱾ ᱜᱮᱨᱮᱱᱴᱤ ᱵᱟᱹᱱᱩᱜᱼᱟ᱾ ᱟᱨᱦᱚᱸ ᱦᱚᱞᱟ ᱛᱟᱨᱟᱥᱤᱧ ᱦᱚᱸ ᱟᱢ ᱠᱚ ᱚᱰᱚᱠ ᱞᱮᱱ ᱫᱚ᱾ ᱮ ᱦᱮᱞᱮ᱾ ᱦᱮᱸ᱾ ᱡᱟᱦᱟᱱᱟᱜ ᱜᱮᱢ ᱞᱟᱹᱭ ᱠᱮᱫ᱾ ᱪᱮᱫ ᱠᱟᱛᱷᱟ? ᱱᱚᱣᱟᱧ ᱦᱟᱹᱨ ᱜᱤᱰᱤᱭᱟ᱾ ᱦᱟᱹᱨ ᱜᱤᱰᱤᱭᱟᱢ? ᱟᱫᱚ ᱡᱩᱫᱤ ᱡᱟᱦᱟᱸᱭ ᱮᱴᱟᱜ ᱦᱟᱹᱛᱤ ᱡᱩᱫᱤ ᱱᱚᱝᱠᱟ ᱛᱮ ᱦᱤᱡᱩᱜᱼᱟᱭ, ᱦᱮᱸ᱾ ᱧᱮᱞ ᱧᱟᱢᱟᱭ ᱡᱩᱫᱤ ᱱᱚᱰᱮ ᱦᱟᱹᱛᱤ ᱠᱚ ᱤᱡ ᱠᱟᱜᱼᱟ, ᱩᱱᱤ ᱦᱚᱸᱭ ᱤᱡᱟ᱾ ᱦᱮᱸ? ᱦᱮᱸ᱾ ᱤᱡ ᱡᱚᱠᱷᱟ ᱚᱠᱛᱚ ᱢᱟ ᱞᱟᱜᱟᱜ ᱜᱮᱭᱟ ᱥᱮ, ᱛᱟᱞᱟ ᱜᱷᱚᱱᱴᱟ ᱜᱟᱱ᱾ ᱦᱳᱭ᱾ ᱛᱟᱞᱟ ᱜᱷᱚᱱᱴᱟ ᱜᱟᱱ ᱡᱩᱫᱤ ᱤᱡᱟᱭ, ᱟᱨ ᱢᱤᱫ ᱦᱚᱲ ᱡᱩᱫᱤ ᱦᱤᱡᱩᱜᱼᱟᱭ, ᱩᱱᱤ ᱦᱚᱸᱭ ᱤᱡᱟᱭ, ᱟᱨ ᱢᱤᱫ ᱦᱚᱲ ᱦᱤᱡᱩᱜᱼᱟᱭ, ᱩᱱᱤ ᱦᱚᱸᱭ ᱤᱡᱟᱭ᱾ ᱡᱩᱫᱤ ᱡᱷᱚᱛᱚ ᱦᱟᱹᱛᱤ ᱢᱮᱥᱟ ᱠᱟᱛᱮᱫ ᱠᱚ ᱞᱟᱹᱭᱟ, "ᱱᱚᱣᱟ ᱫᱚ ᱯᱟᱹᱭᱠᱷᱟᱱᱟ ᱠᱟᱱ ᱛᱟᱵᱚᱱᱟ, ᱱᱚᱰᱮ ᱜᱮᱵᱚᱱ ᱤᱡᱟ", ᱛᱚᱵᱮ ᱫᱚ ᱤᱧ ᱫᱚ ᱚᱠᱟ ᱥᱮᱱ ᱛᱤᱧ ᱩᱰᱩᱠᱚᱜᱼᱟ, ᱚᱠᱟ ᱥᱮᱱ ᱛᱤᱧ ᱵᱚᱞᱚᱱᱟ ᱟᱞᱮ ᱚᱲᱟᱜ ᱫᱚ? ᱮ ᱵᱷᱚᱜᱚᱵᱟᱱ, ᱩᱱᱠᱩ ᱪᱮᱫ ᱨᱚᱯᱚᱲᱟᱠᱚ, ᱦᱮᱸ? ᱩᱱᱠᱩ ᱨᱚᱯᱚᱲ ᱨᱚᱯᱚᱲ ᱛᱮᱠᱚ ᱪᱟᱞᱟᱜᱼᱟ, ᱚᱠᱚᱭ ᱛᱤᱨᱮ ᱩᱥᱩᱨᱮᱭᱟ ᱩᱱᱨᱮ ᱤᱡ ᱦᱚᱴᱚ ᱠᱟᱜᱼᱟ᱾ ᱩᱱᱤ ᱫᱚ ᱦᱮᱡ ᱠᱟᱛᱮ ᱫᱚ ᱵᱟᱭ ᱤᱡᱟ ᱚᱱᱟ ᱤᱡ ᱪᱮᱛᱟᱱ ᱛᱚᱵᱮ ᱨᱮᱫᱚ᱾ ᱪᱮᱫ ᱪᱤᱠᱟᱹ ᱦᱩᱭᱩᱜᱼᱟ? ᱱᱚᱣᱟ ᱪᱮᱫ ᱪᱤᱠᱟᱹ ᱦᱩᱭᱩᱜᱼᱟ? ᱱᱚᱣᱟ ᱪᱤᱠᱟᱹ ᱱᱚᱣᱟ ᱪᱮᱫ ᱪᱤᱠᱟᱹ ᱦᱩᱭᱩᱜᱼᱟ? ᱱᱚᱣᱟ ᱫᱚ ᱱᱚᱝᱠᱟ ᱜᱮ ᱛᱟᱦᱮᱸ ᱦᱚᱪᱚᱱᱟ, ᱱᱚᱰᱮ ᱠᱷᱚᱛ ᱠᱚ ᱜᱟᱱᱚᱜᱼᱟ᱾ ᱠᱷᱚᱛ ᱜᱟᱱᱚᱜ ᱜᱮᱭᱟ᱾ ᱦᱳᱭ᱾ ᱟᱨ ᱵᱟᱠᱷᱟᱡ ᱜᱟᱯᱟ ᱥᱮᱛᱟᱜ ᱦᱟᱸᱜ ᱤᱧ ᱦᱤᱡᱩᱜᱼᱟ ᱠᱷᱚᱛ ᱜᱤᱰᱤ᱾ ᱟᱪᱪᱷᱟ᱾ ᱟᱫᱚ ᱱᱚᱣᱟ ᱦᱚᱧ ᱜᱤᱰᱤ ᱛᱚᱨᱟᱭᱟ᱾ ᱱᱚᱣᱟᱢ ᱜᱤᱰᱤ ᱛᱚᱨᱟᱭᱟ᱾ ᱦᱳᱭ, ᱰᱷᱮᱨ ᱧᱚᱜ ᱦᱩᱲᱩ ᱦᱩᱭᱩᱜ ᱛᱟᱞᱮᱭᱟ᱾ ᱦᱳᱭ ᱛᱚᱵᱮ ᱦᱤᱞᱤ, ᱦᱳᱭ᱾ ᱜᱟᱯᱟ ᱜᱤᱰᱤᱭ ᱢᱮ, ᱦᱮᱸ? ᱦᱮᱸ, ᱟᱪᱪᱷᱟ, ᱦᱤᱞᱤ, ᱴᱷᱤᱠ ᱜᱮᱭᱟ᱾ ᱦᱮᱸ᱾ ᱱᱚᱜᱼᱚᱭ ᱱᱚᱝᱠᱟ ᱡᱩᱫᱤ ᱦᱟᱹᱛᱤ ᱤᱡ ᱠᱚ ᱦᱚᱨ ᱨᱮ ᱧᱩᱨ ᱠᱚᱜᱼᱟ ᱟᱨ ᱟᱢᱮᱢ ᱜᱤᱰᱤ ᱠᱷᱟᱱ ᱵᱮᱲᱟ ᱨᱟᱹᱥᱠᱟᱹᱧ ᱵᱩᱡᱷᱟᱹᱣᱟ᱾ ᱥᱟᱹᱨᱤ ᱥᱮ? ᱦᱳᱭ ᱦᱤᱞᱤ᱾ ᱨᱚᱲᱤᱭᱟ, ᱤᱧ ᱫᱚ ᱜᱤᱰᱤ ᱥᱟᱱᱟᱧ ᱜᱮᱭᱟ᱾ ᱵᱟᱹᱧ ᱟᱹᱲᱤᱥ ᱵᱟᱲᱟᱜᱼᱟ ᱢᱚᱴᱷᱮ ᱜᱮ᱾ ᱵᱟᱢ ᱟᱹᱲᱤᱥᱚᱜᱼᱟ ᱟᱨ ᱥᱮ? ᱯᱚᱪᱷᱛᱟ᱾ ᱦᱤᱞᱤ, ᱟᱢ ᱤᱧᱮᱢ ᱟᱹᱲᱤᱥᱟᱹᱧ ᱜᱮ ᱥᱮ? ᱵᱟᱝᱟ᱾ ᱵᱟᱝᱟ ᱥᱮ? ᱪᱮᱫᱟᱜ ᱤᱧ ᱟᱹᱲᱤᱥᱟᱢᱟ? ᱚᱱᱠᱟᱧ ᱟᱹᱲᱤᱥᱟᱢ ᱞᱮᱠᱷᱟᱱ ᱱᱚᱣᱟ ᱤᱡ ᱦᱚᱸ ᱵᱟᱹᱧ ᱞᱟᱹᱭᱟᱢ ᱠᱮᱭᱟ᱾ ᱦᱳᱭ᱾ ᱩᱭᱩᱝ ᱩᱭᱩᱝ ᱛᱮᱜᱮᱢ ᱜᱟᱯᱟ ᱥᱮᱛᱟᱜ ᱠᱮᱭᱟ᱾ ᱦᱳᱭ, ᱦᱳᱭ᱾ ᱢᱤᱫᱴᱟᱝ ᱠᱟᱛᱷᱟᱧ ᱢᱮᱛᱟᱢᱟ ᱦᱤᱞᱤ᱾ ᱠᱟᱛᱷᱟ? ᱦᱳᱭ᱾ ᱪᱮᱫ ᱠᱟᱛᱷᱟ? ᱱᱚᱜᱼᱚᱭ ᱱᱚᱣᱟ ᱠᱚ ᱠᱷᱟᱹᱛᱤᱨ ᱜᱮ ᱤᱧ ᱢᱟ ᱦᱤᱞᱤ, I love you. I love you? ᱦᱳᱭ᱾ ᱮ ᱵᱟᱯᱨᱮ, ᱟᱢ ᱫᱟᱫᱟ ᱦᱚᱸ ᱵᱟᱭ ᱞᱟᱹᱭ ᱠᱮᱫᱤᱧᱟ ᱱᱚᱝᱠᱟ ᱢᱟ᱾ ᱪᱚᱞᱚ, ᱤᱧ ᱞᱟᱹᱭᱟᱫ ᱢᱮᱭᱟ ᱥᱮ? ᱟᱹᱰᱤ ᱱᱟᱯᱟᱭ᱾ ᱫᱚᱢᱮᱢ ᱠᱩᱥᱤ ᱦᱚᱪᱚ ᱠᱤᱫᱤᱧᱟ᱾ ᱴᱷᱤᱠ ᱜᱮᱭᱟ ᱦᱤᱞᱤ᱾ ᱞᱟᱡᱟᱣ ᱜᱤᱧ ᱵᱩᱡᱷᱟᱹᱣᱟ, ᱤᱧ ᱪᱟᱞᱟᱜ ᱠᱟᱱᱟ, ᱦᱳᱭ᱾ ᱟᱞᱚᱢ ᱞᱟᱡᱟᱜᱼᱟ ᱦᱤᱞᱤ, ᱦᱳᱭ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ Oh no! ᱮᱱᱟ ᱚᱠᱟ ᱪᱟᱵᱟᱭᱮᱱᱟ ᱠᱚ ᱚᱲᱟᱜ ᱦᱚᱲ ᱠᱚᱫᱚ? ᱮ ᱨᱚᱲᱤᱭᱟ, ᱨᱚᱲᱤᱭᱟ, ᱮ ᱨᱚᱲᱤᱭᱟ, ᱚᱠᱟ ᱥᱮᱱ ᱮᱱᱟᱭ ᱱᱩᱭ? ᱮ, ᱦᱤᱞᱤ᱾ ᱦᱤᱞᱤ᱾ ᱦᱳᱭ᱾ ᱪᱮᱫ ᱮᱢ ᱦᱚᱦᱚ ᱟᱹᱫᱤᱧᱟ, ᱦᱤᱞᱤ? ᱪᱮᱫ ᱟᱫᱚᱧ ᱦᱚᱦᱚᱣᱟᱫ ᱢᱮᱭᱟ? ᱦᱳᱭ᱾ ᱮᱭᱟᱢ ᱵᱟᱲᱟᱭᱟ? ᱦᱮᱸ᱾ ᱵᱩᱞᱩᱝ ᱠᱟᱹᱴᱤᱡ ᱮᱢᱟᱹᱧ ᱢᱮᱥᱮ᱾ ᱵᱩᱞᱩᱝ? ᱫᱟᱠᱟᱧ ᱞᱩ ᱦᱚᱴᱚ ᱠᱟᱜᱼᱟ᱾ ᱟᱨ ᱵᱩᱞᱩᱝ ᱵᱟᱹᱱᱩᱜ ᱛᱟᱞᱮᱭᱟ᱾ ᱫᱟᱠᱟᱢ ᱞᱩ ᱦᱚᱴᱚ ᱠᱟᱜᱼᱟ? ᱟᱨ ᱫᱚ ᱪᱮᱫ? ᱵᱩᱞᱩᱝ ᱵᱟᱹᱱᱩᱜ ᱛᱟᱯᱮᱭᱟ? ᱦᱮᱸ᱾ ᱵᱩᱞᱩᱝ ᱠᱚᱠᱚᱭ ᱢᱮ᱾ ᱦᱳᱭ᱾ ᱵᱩᱞᱩᱝ ᱵᱟᱠᱚ ᱢᱟᱱᱟ ᱠᱚᱜᱮᱭᱟ, ᱤᱧᱤᱧ ᱵᱟᱲᱟᱭ ᱜᱮᱭᱟ᱾ ᱢᱮᱱᱟᱜ ᱛᱟᱯᱮᱭᱟ ᱥᱮ? ᱦᱮᱸ, ᱢᱮᱱᱟᱜ ᱜᱮᱭᱟ᱾ ᱢᱮᱱᱠᱷᱟᱱ ᱚᱠᱚᱭ ᱦᱚᱸ ᱵᱟᱹᱧ ᱮᱢ ᱠᱮᱫ ᱠᱚᱣᱟ, ᱵᱩᱡᱷᱟᱹᱣ᱾ ᱠᱷᱟᱹᱞᱤ ᱟᱢ ᱦᱤᱞᱤ ᱢᱮᱱᱛᱮᱧ ᱮᱢᱟᱢ ᱠᱟᱱᱟ, ᱪᱮᱫᱟᱜ ᱥᱮ ᱟᱢ ᱫᱚ ᱱᱟᱥᱮ ᱱᱟᱥᱮ I love you ᱥᱮ᱾ ᱚᱱᱟ ᱠᱷᱟᱹᱛᱤᱨ᱾ ᱚᱱᱟ ᱛᱮᱜᱮ ᱤᱧ ᱦᱚᱸ ᱟᱢᱤᱧ ᱠᱚᱭᱮᱫ ᱢᱮᱭᱟ, I love you ᱠᱟᱹᱱᱟᱹᱧ ᱛᱚ᱾ ᱦᱳᱭ ᱛᱚᱵᱮ᱾ ᱫᱮ ᱛᱚᱵᱮ ᱟᱹᱜᱩᱭ᱾ ᱤᱧ ᱦᱚᱸ ᱚᱱᱠᱟ ᱠᱚᱠᱚᱭ ᱦᱟᱸᱜ ᱡᱟᱦᱟᱸ ᱛᱤᱥᱤᱧ ᱪᱟᱞᱟᱜᱼᱟ, ᱮᱢᱟᱹᱧ ᱢᱮ ᱦᱳᱭ᱾ ᱦᱳᱭ᱾ ᱦᱳᱭ ᱛᱚᱵᱮ᱾ ᱵᱩᱞᱩᱝ ᱜᱮ ᱛᱚ? ᱦᱳᱭ, ᱵᱩᱞᱩᱝ ᱜᱮ᱾ ᱢᱟᱹᱨᱤᱪ ᱫᱚ ᱵᱟᱝᱟ, ᱢᱟᱹᱨᱤᱪ? ᱵᱟᱝᱟ, ᱵᱟᱝᱟ, ᱡᱚᱛᱚᱣᱟᱜ ᱜᱮ ᱢᱮᱱᱟᱜᱼᱟ, ᱠᱷᱟᱹᱞᱤ ᱵᱩᱞᱩᱝ ᱜᱮ ᱠᱟᱹᱴᱤᱡ ᱵᱟᱹᱱᱩᱜ ᱛᱟᱹᱞᱤᱧᱟ᱾ ᱵᱩᱞᱩᱝ ᱜᱮ? ᱟᱨ ᱵᱟᱹᱪᱩᱜ᱾ ᱱᱤᱱᱟᱹᱜ ᱥᱮ ᱱᱤᱱᱟᱹᱜ? ᱮᱭᱟ, ᱰᱷᱮᱨ ᱧᱚᱜ᱾ ᱰᱷᱮᱨ ᱧᱚᱜ ᱵᱟ? ᱦᱳᱭ᱾ ᱟᱢ ᱡᱟᱦᱟᱸ ᱛᱤᱥᱮᱢ ᱪᱟᱞᱟᱜᱼᱟ, ᱟᱫᱚᱢ ᱡᱚᱢ ᱠᱷᱟᱱ ᱫᱚ᱾ ᱦᱳᱭ, ᱦᱳᱭ᱾ ᱤᱧ ᱵᱟᱠᱷᱨᱟ ᱠᱚᱧ ᱮᱢ ᱦᱟᱛᱟᱲᱟᱢᱟ ᱵᱟ? ᱦᱳᱭ, ᱦᱳᱭ᱾ ᱤᱧ ᱪᱟᱞᱟᱜ ᱠᱷᱟᱱ ᱚᱸᱰᱮ ᱠᱷᱚᱡ ᱜᱮ ᱦᱟᱸᱜ ᱮᱢᱟᱹᱧ ᱢᱮ᱾ ᱦᱳᱭ᱾ ᱦᱳᱭ ᱛᱚᱵᱮ᱾ ᱦᱳᱭ ᱛᱚᱵᱮᱧ ᱮᱢᱟᱢ ᱠᱟᱱᱟ, ᱦᱳᱭ᱾ ᱦᱳᱭ, ᱦᱳᱭ᱾ ᱦᱳᱭ᱾ Oh no! ᱦᱳᱭ, ᱦᱤᱞᱤ᱾ ᱱᱚᱜᱼᱚᱭ᱾ ᱱᱚᱣᱟ ᱡᱩᱨᱤ ᱢᱮᱥᱟ ᱜᱮ ᱤᱫᱤ ᱢᱮ, ᱦᱮᱸ? ᱡᱩᱨᱤ ᱢᱮᱥᱟ ᱜᱮ ᱵᱟᱝ? ᱡᱩᱨᱤ ᱨᱮ ᱡᱟᱦᱟᱸ ᱛᱤᱱᱟᱹᱜ ᱵᱩᱞᱩᱝ ᱢᱮᱱᱟᱜᱼᱟ, ᱡᱷᱚᱛᱚ ᱡᱚᱢ ᱢᱮ᱾ ᱟᱨ ᱤᱧ ᱵᱟᱠᱷᱨᱟ ᱦᱚᱸ ᱥᱟᱨᱮᱡ ᱟᱹᱧ ᱢᱮ, ᱤᱧ ᱡᱟᱦᱟᱸ ᱛᱤᱥᱤᱧ ᱥᱮᱱᱚᱜᱼᱟ, Oh no! ᱚᱸᱰᱮ ᱠᱷᱚᱡ ᱜᱮ ᱦᱟᱸᱜ ᱮᱢᱟᱹᱧ ᱢᱮ᱾ ᱦᱳᱭ, ᱦᱳᱭ᱾ ᱦᱩᱭᱱᱟ? ᱦᱳᱭ ᱛᱚᱵᱮ᱾ ᱢᱟ ᱛᱚᱵᱮ, ᱦᱮᱸ᱾ ᱦᱮᱸ᱾ ᱮ ᱵᱟᱯ ᱨᱮ, ᱛᱮᱦᱮᱧ ᱫᱚ ᱦᱤᱞᱤ ᱫᱚ ᱦᱟᱸᱜ ᱮ ᱮᱢ ᱩᱛᱟᱹᱨᱟᱹᱧᱟᱭ, ᱩᱛᱩᱭ ᱮᱢ ᱩᱛᱟᱹᱨᱟᱹᱧᱟᱭ᱾ ᱱᱚᱜᱼᱚᱭ ᱱᱚᱣᱟ ᱴᱤᱯᱷᱤᱱ ᱤᱫᱤ ᱠᱟᱛᱮ ᱤᱧ ᱥᱮᱱᱚᱜᱼᱟ, ᱱᱚᱣᱟ ᱴᱤᱯᱷᱤᱱ ᱨᱮ ᱢᱤᱫ ᱴᱤᱯᱷᱤᱱ ᱩᱛᱩ ᱟᱹᱜᱩ ᱠᱟᱛᱮ ᱤᱧ ᱦᱤᱡᱩᱜᱼᱟ᱾ ᱡᱩᱫᱤ ᱵᱟᱭ ᱤᱢᱟᱹᱧᱟᱭ, ᱚᱱᱟ ᱠᱚᱲᱦᱟ ᱢᱮᱥᱟ ᱜᱤᱧ ᱜᱚᱢᱯᱟᱲ ᱛᱟᱭᱟ᱾ ᱛᱮᱦᱮᱧ ᱫᱚ ᱦᱤᱞᱤ ᱴᱷᱮᱱ ᱠᱷᱚᱱ ᱡᱟᱦᱟᱸ ᱞᱮᱠᱟ ᱨᱮᱜᱮ ᱩᱛᱩ ᱟᱹᱜᱩ ᱠᱟᱛᱮ ᱤᱧ ᱦᱤᱡᱩᱜᱼᱟ, ᱪᱮᱫᱟᱜ ᱥᱮ ᱤᱧ ᱩᱫᱷᱟᱹᱨ ᱛᱮ ᱵᱩᱞᱩᱝ ᱤᱧ ᱮᱢᱟᱫᱮ ᱛᱟᱦᱮᱸᱜᱼᱟ᱾ ᱛᱮᱦᱮᱧ ᱫᱚ ᱩᱛᱩ ᱟᱹᱜᱩ ᱠᱟᱛᱮ ᱤᱧ ᱦᱤᱡᱩᱜ᱾ ᱮ ᱦᱤᱞᱤ, ᱦᱤᱞᱤ, ᱮ ᱦᱤᱞᱤ, ᱦᱤᱞᱤ᱾ ᱦᱤᱞᱤ ᱫᱚ ᱩᱛᱩ ᱪᱚᱸᱫᱟ ᱦᱚᱴᱚ ᱠᱟᱛᱮ ᱚᱠᱟ ᱥᱮᱱ ᱛᱟᱨᱮ ᱩᱴᱷᱟᱹᱣ ᱟᱠᱟᱱᱟᱭ? ᱚᱲᱟᱜ ᱵᱷᱤᱛᱤᱨ ᱨᱮ ᱵᱚᱞᱚ ᱟᱠᱟᱱᱟᱭ ᱪᱮᱫ ᱪᱚᱝ᱾ ᱦᱟᱯᱮ, ᱥᱚᱸᱫᱷᱟᱲ ᱜᱮ ᱥᱚ ᱦᱤᱡᱩᱜ ᱠᱟᱱᱟ, ᱟᱹᱰᱤ ᱴᱮᱥᱴᱤ ᱥᱚ ᱦᱤᱡᱩᱜ ᱠᱟᱱᱟ᱾ ᱠᱟᱹᱴᱤᱡ ᱤᱧ ᱡᱤ ᱧᱚᱜᱟ, ᱡᱩᱫᱤ ᱠᱷᱩᱵ ᱪᱚᱨᱚᱠ ᱥᱤᱵᱤᱞ ᱠᱟᱱᱟ, ᱛᱚᱵᱮ ᱫᱚ ᱦᱤᱞᱤ ᱦᱤᱡᱩᱜ ᱢᱟᱲᱟᱝ ᱨᱮ ᱤᱧ ᱫᱚ ᱞᱩ ᱠᱟᱛᱮ ᱤᱧ ᱩᱴᱷᱟᱹᱣ ᱡᱚᱝᱟᱜᱼᱟ᱾ ᱴᱷᱤᱠ ᱠᱟᱛᱷᱟ, ᱦᱟᱯᱮ ᱠᱟᱹᱴᱤᱡ ᱤᱧ ᱪᱮᱠᱤᱝ ᱧᱚᱜ ᱞᱮᱜᱮ᱾ ᱟᱹᱰᱤ ᱥᱤᱵᱤᱞ ᱩᱛᱩ ᱫᱚ᱾ ᱮ ᱵᱟᱯ ᱨᱮ, ᱱᱚᱰᱮ ᱜᱤᱧ ᱡᱚᱢ ᱜᱚᱫᱟ ᱥᱮ ᱪᱮᱫ? ᱟᱹᱰᱤ ᱥᱤᱵᱤᱞ ᱩᱛᱩ᱾ ᱦᱟᱯᱮ, ᱦᱤᱞᱤ ᱦᱤᱡᱩᱜ ᱢᱟᱲᱟᱝ ᱨᱮ ᱤᱧ ᱫᱩᱧ ᱞᱩ ᱡᱚᱝᱟᱜᱼᱟ᱾ ᱦᱟᱯᱮ ᱥᱮᱧ ᱪᱟᱠᱷᱟ ᱧᱚᱜ ᱞᱮᱜᱮ᱾ ᱭᱟ ᱨᱚᱲᱤᱭᱟ᱾ ᱪᱮᱫ ᱱᱚᱰᱮ ᱪᱮᱫ ᱮᱢ ᱪᱤᱠᱟᱹᱭᱟ? ᱦᱮᱸ? ᱪᱮᱫ ᱮᱢ ᱪᱤᱠᱟᱹᱭᱟ? ᱤ ᱱᱟ, ᱩᱛᱩᱢ ᱧᱚᱢᱮᱫ ᱛᱤᱧᱟ? ᱦᱮᱸ? ᱩᱛᱩᱢ ᱧᱚᱢᱮᱫ ᱛᱤᱧᱟ? ᱟᱫᱚ ᱪᱟᱠᱷᱟ ᱧᱚᱜᱮᱫ ᱛᱟᱦᱮᱸ, ᱤᱥᱤᱱ ᱟᱠᱟᱱᱟ ᱥᱮ ᱵᱟᱝ? ᱮ ᱱᱟ ᱢᱟᱥᱮ, ᱠᱚᱰᱷᱟ ᱠᱷᱚᱱ ᱜᱮᱢ ᱧᱚᱢᱮᱫ ᱛᱤᱧᱟ, ᱩᱱᱟᱹᱜ ᱨᱟᱝ ᱠᱷᱟᱱ ᱫᱚ᱾ ᱟᱫᱚ ᱵᱩᱞᱩᱝ ᱮᱢ ᱟᱹᱜᱩ ᱞᱮᱫ ᱫᱚ ᱮᱱᱟ᱾ ᱵᱩᱞᱩᱝ ᱤᱧ ᱟᱹᱜᱩ ᱠᱮᱜᱼᱟ ᱢᱮᱱᱛᱮ ᱩᱛᱩ ᱡᱚᱢ ᱤᱧ ᱞᱟᱹᱭᱟᱫ ᱢᱮ ᱛᱟᱦᱮᱸᱫ ᱟᱵᱟᱨ᱾ ᱟᱢᱟᱢ ᱤᱧᱮᱢ ᱠᱚᱭ ᱠᱤᱧᱟ ᱦᱩᱱᱟᱹᱝ, ᱮ ᱦᱤᱞᱤ ᱩᱛᱩ ᱮᱢᱟᱹᱧ ᱢᱮ᱾ ᱤᱧ ᱮᱢᱟᱢ ᱠᱮᱭᱟ ᱵᱮᱥ ᱵᱮᱥ ᱛᱮ᱾ ᱟᱢ ᱪᱮᱫᱟᱜ ᱠᱚᱰᱷᱟ ᱠᱷᱚᱱ ᱮᱢ ᱡᱚᱢ ᱛᱤᱧᱟ, ᱦᱮᱸ? ᱟᱫᱚ ᱢᱟᱦᱫᱮᱨ ᱦᱤᱞᱳᱜ I love you ᱤᱧ ᱢᱮᱛᱟᱜ ᱢᱮ ᱛᱟᱦᱮᱸᱫ᱾ I love you ᱞᱟᱹᱭᱟᱫ ᱛᱤᱧᱟ ᱢᱮᱱᱛᱮ ᱟᱢ ᱵᱟᱹᱦᱩᱭᱮᱱ ᱛᱤᱧᱟ ᱟᱨ ᱩᱛᱩᱢ ᱡᱚᱢ ᱛᱤᱧᱟ, ᱦᱮᱸ? ᱟᱹᱰᱤ ᱪᱚᱨᱚᱠ ᱮᱢ ᱵᱩᱫᱷᱤᱭᱟ ᱠᱟᱱ ᱫᱚ᱾ ᱢᱟᱦᱫᱮᱨ ᱦᱤᱞᱳᱜ ᱢᱟ ᱢᱩᱞᱩᱡ ᱢᱮᱥᱟᱢ ᱞᱟᱸᱫᱟ ᱞᱮᱫ ᱫᱚ᱾ ᱢᱩᱞᱩᱡ ᱢᱮᱥᱟᱧ ᱞᱟᱸᱫᱟ ᱞᱮᱫ᱾ ᱮ ᱢᱟ, ᱢᱟᱞᱟᱝ ᱧᱮᱞᱟᱢ ᱦᱟᱸᱜ᱾ ᱟᱢ ᱨᱟᱹᱜᱤ ᱵᱟᱲᱟ ᱦᱚᱪᱚᱧᱟ ᱤᱧ ᱫᱚ᱾ ᱟᱫᱚ ᱩᱛᱩ ᱠᱚᱠᱚᱧ ᱦᱮᱡ ᱞᱮᱱᱟ ᱵᱟᱝ ᱢᱮ? ᱩᱛᱩ ᱠᱚᱠᱚ, ᱚᱱᱟ ᱫᱚ ᱤᱧᱮᱢ ᱠᱚᱭᱤᱧ ᱜᱮᱭᱟ ᱥᱮ? ᱱᱚᱰᱮᱧ ᱪᱚᱸᱫᱟ ᱟᱠᱟᱫᱼᱟ, ᱠᱚᱲᱟ ᱠᱚ ᱦᱟᱸᱰᱮ ᱰᱷᱟᱠᱚᱱ ᱠᱚ ᱚᱪᱚᱜ ᱠᱟᱛᱮ ᱯᱩᱨᱟᱹᱢ ᱞᱩ ᱡᱚᱝᱟᱜ ᱠᱟᱱᱟ ᱚᱱᱛᱮ, ᱦᱮᱸ? ᱛᱚᱵᱮ ᱵᱟᱢ ᱤᱢᱟᱹᱧᱟ? ᱪᱮᱫᱟᱜ ᱤᱧ ᱮᱢᱟᱢᱟ? ᱪᱟᱞᱟᱜ ᱫᱚ᱾ ᱤᱧ ᱵᱟᱹᱧ ᱮᱢᱟᱢᱟ᱾ ᱵᱷᱟᱹᱨᱤ ᱦᱮᱡ ᱮᱱᱟᱭ, ᱢᱟᱱᱮ ᱩᱛᱩ ᱨᱮ ᱠᱩᱢᱵᱽᱲᱩᱭᱮᱫ ᱛᱤᱧ ᱫᱚ, ᱪᱚᱸᱫᱟ ᱫᱟᱠᱟ ᱞᱩ ᱦᱚᱴᱚ ᱠᱟᱛᱮ ᱤᱧ ᱦᱮᱡ ᱟᱠᱟᱱᱟ᱾ ᱢᱟᱹᱴᱷᱩᱜ ᱢᱮ, ᱚᱱᱟ ᱵᱩᱞᱩᱝ ᱥᱟᱞᱟᱜ ᱜᱮ ᱡᱚᱢ ᱢᱮ᱾ ᱤᱧ ᱫᱚ ᱩᱛᱩ ᱯᱩᱛᱩ ᱵᱟᱹᱧ ᱮᱢᱚᱜᱼᱟ᱾ ᱦᱤᱞᱤ, I love you. I love you, I love you, ᱟᱢ ᱪᱮᱫ ᱞᱮᱠᱟ ᱱᱚᱣᱟ ᱢᱩᱰᱷᱟᱹ ᱛᱮ ᱨᱮᱱᱟᱜ ᱮᱢᱟᱜ ᱵᱟᱲᱟᱭᱟᱢ? ᱵᱷᱟᱹᱨᱤ, ᱮ ᱛᱮᱱᱟ, ᱮ ᱛᱮᱱᱟ, ᱮ ᱛᱮᱱᱟ, ᱤᱧ ᱵᱟᱹᱧ ᱦᱮᱡ ᱠᱚᱜᱼᱟ ᱡᱩᱫᱤ ᱱᱮᱛᱮ ᱡᱚᱢ ᱪᱟᱵᱟ ᱠᱤᱫᱤᱧᱟ᱾